ᱛᱮᱦᱮᱧ ᱱᱚᱣᱟ ᱵᱟᱹᱣᱰᱤ ᱟᱹᱛᱩ ᱨᱮ ᱠᱩᱱᱟᱹᱢᱤ ᱥᱚᱦᱨᱟᱭ ᱞᱮᱠᱟᱛᱮ ᱦᱚᱞᱟᱱ ᱰᱟᱹᱝᱨᱤ ᱠᱟᱲᱟ ᱵᱚ ᱠᱷᱩᱱᱴᱟᱹᱣ ᱠᱮᱫ ᱠᱚᱣᱟ᱾ ᱟᱨ ᱧᱤᱫᱟᱹ ᱟᱸᱜᱟ ᱞᱟᱹᱜᱤᱫ ᱛᱮ ᱱᱚᱣᱟ ᱢᱟᱹᱡᱷᱤ ᱟᱠᱷᱲᱟ ᱨᱮ ᱟᱵᱚ ᱵᱚ ᱮᱱᱮᱡ ᱥᱮᱨᱮᱧ ᱠᱮᱜᱼᱟ ᱵᱚ, ᱨᱟᱹᱥᱠᱟᱹ ᱠᱮᱜᱼᱟ ᱵᱚ᱾ ᱟᱨ ᱱᱤᱛᱚᱝ ᱥᱤᱨᱯᱟᱹ ᱪᱟᱯᱟᱞ ᱚᱠᱛᱚ ᱨᱮ ᱱᱚᱰᱮ ᱦᱮᱡ ᱥᱮᱴᱮᱨ ᱟᱠᱟᱱ ᱵᱟᱵᱚᱭᱫᱟ ᱟᱛᱳ ᱨᱮᱱ ᱢᱟᱹᱡᱷᱤ, ᱱᱟᱭᱠᱮ, ᱜᱚᱰᱮᱛ, ᱯᱟᱨᱟᱱᱤᱠ ᱠᱚ, ᱟᱹᱞᱤᱧ ᱥᱟᱶ ᱛᱮᱠᱤᱱ ᱦᱮᱡ ᱥᱮᱴᱮᱨ ᱟᱠᱟᱱ ᱫᱟᱞᱢᱚᱝᱜᱚᱞ ᱯᱨᱚᱠᱷᱚᱸᱰ ᱚᱫᱷᱭᱚᱠᱥ ᱚᱨᱡᱩᱱ ᱦᱟᱸᱥᱫᱟ ᱛᱟᱹᱠᱤᱱ, ᱨᱟᱹᱣᱛᱚᱲᱟ ᱯᱚᱧᱪᱟᱭᱮᱛ ᱨᱮᱱ ᱢᱩᱠᱷᱤᱭᱟᱹ ᱜᱚᱢᱠᱮ, ᱨᱟᱹᱣᱛᱚᱲᱟ ᱯᱚᱧᱪᱟᱭᱮᱛ ᱨᱮᱱ ᱥᱚᱢᱤᱛᱤ ᱜᱚᱢᱠᱮ ᱟᱨ ᱥᱟᱱᱟᱢ ᱯᱚᱧᱪᱟᱭᱮᱛ ᱡᱚᱱᱚᱯᱨᱚᱛᱤᱱᱤᱫᱷᱤ ᱠᱚ, ᱥᱩᱨ ᱥᱟᱺᱜᱤᱧ ᱠᱷᱚᱱ ᱯᱮ ᱦᱮᱡ ᱥᱮᱴᱮᱨ ᱟᱠᱟᱱ ᱨᱩᱥᱤᱠᱟ ᱵᱚᱭᱦᱟ ᱢᱤᱥᱤ ᱠᱚ, ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱ ᱱᱚᱣᱟ ᱥᱟᱨᱦᱟᱣ ᱡᱚᱦᱟᱨ᱾ ᱛᱮᱦᱮᱧ ᱥᱟᱹᱨᱤᱜᱮ ᱟᱹᱫᱤᱵᱟᱹᱥᱤ ᱥᱟᱱᱛᱟᱲ ᱥᱚᱢᱟᱡᱽ ᱨᱮᱱᱟᱜ ᱯᱚᱨᱚᱢᱯᱚᱨᱟ ᱵᱮᱵᱚᱥᱛᱷᱟ ᱠᱟᱱᱟ᱾ ᱟᱵᱚ ᱫᱚ ᱥᱚᱦᱨᱟᱭ ᱟᱨ ᱵᱟᱦᱟ ᱨᱮᱫᱚ ᱟᱹᱰᱤ ᱢᱚᱡᱽ ᱜᱮ ᱨᱟᱹᱥᱠᱟᱹ ᱜᱮᱵᱚᱱ ᱢᱟᱱᱟᱣᱟ ᱟᱹᱛᱩ ᱦᱚᱲ ᱛᱮ᱾ ᱟᱨ ᱟᱹᱛᱩ ᱦᱚᱲ ᱛᱮᱜᱮ ᱵᱟᱦᱟ ᱥᱚᱦᱨᱟᱭ ᱫᱚ ᱥᱟᱯᱲᱟᱣ᱾ ᱱᱮᱥ ᱫᱚ ᱪᱮᱫ ᱞᱮᱠᱟ ᱵᱚ ᱵᱟᱦᱟᱜᱼᱟ, ᱱᱮᱥ ᱫᱚ ᱪᱮᱫ ᱞᱮᱠᱟ ᱵᱚ ᱥᱚᱦᱨᱟᱭᱚᱜᱼᱟ, ᱢᱤᱫ ᱥᱚᱯᱛᱟ ᱢᱟᱲᱟᱝ ᱠᱷᱚᱱ ᱜᱮ ᱟᱹᱛᱩ ᱨᱮᱱ ᱢᱟᱹᱡᱷᱤ ᱜᱚᱰᱮᱛ ᱢᱟᱫᱽᱫᱷᱚᱢ ᱛᱮ ᱟᱹᱛᱩ ᱡᱟᱠ ᱦᱚᱲᱮ ᱦᱚᱦᱚ ᱟᱠᱚᱣᱟ᱾ ᱟᱨ ᱚᱸᱰᱮ ᱟᱵᱚ ᱜᱟᱯᱟᱞᱢᱟᱨᱟᱣ ᱢᱤᱫ ᱠᱟᱛᱮ ᱵᱟᱦᱟ ᱥᱚᱦᱨᱟᱭ ᱨᱮ ᱫᱤᱱ ᱵᱚ ᱴᱷᱟᱹᱣᱠᱟᱹᱭᱟ ᱟᱨ ᱚᱱᱟ ᱦᱤᱥᱟᱹᱵ ᱜᱮ ᱟᱵᱚ ᱫᱚ ᱢᱟᱱᱟᱣᱟ᱾ ᱥᱟᱹᱨᱤᱜᱮ ᱛᱮᱦᱮᱧ ᱫᱚ ᱟᱵᱚᱣᱟᱜ ᱱᱟᱜᱟᱢ ᱨᱮ ᱡᱟᱦᱟᱸ ᱥᱟᱶᱛᱟ ᱠᱚ, ᱡᱟᱦᱟᱸ ᱟᱹᱨᱤᱪᱟᱹᱞᱤ ᱠᱚ ᱵᱮᱱᱟᱣ ᱟᱠᱟᱫᱼᱟ, ᱚᱱᱟ ᱥᱟᱶᱛᱟ ᱟᱹᱨᱤᱪᱟᱹᱞᱤ ᱜᱮ ᱟᱵᱚᱣᱟᱜ ᱥᱟᱶᱛᱟ, ᱟᱵᱚᱣᱟᱜ ᱥᱚᱢᱟᱡᱽ, ᱟᱵᱚᱣᱟᱜ ᱞᱟᱠᱪᱟᱨ ᱠᱟᱞᱪᱟᱨ ᱫᱚ ᱵᱟᱧᱪᱟᱣ ᱠᱟᱛᱮ ᱫᱚᱦᱚ ᱟᱠᱟᱫᱟ᱾ ᱪᱤᱠᱟᱹᱛᱮ ᱟᱵᱚᱨᱮᱱ ᱦᱟᱯᱲᱟᱢ ᱠᱚ ᱡᱩᱫᱤ ᱱᱚᱣᱟ ᱠᱚ ᱵᱟᱝ ᱠᱚ ᱠᱟᱹᱢᱤ ᱞᱮᱠᱷᱟᱱ, ᱥᱚᱢᱟᱡᱽ ᱵᱮᱵᱚᱥᱛᱷᱟ ᱨᱮ ᱱᱚᱣᱟ ᱠᱚ ᱵᱟᱝ ᱠᱚ ᱛᱮᱭᱟᱨ ᱞᱮᱠᱷᱟᱱ, ᱛᱮᱦᱮᱧ ᱟᱵᱚ ᱟᱹᱫᱤᱵᱟᱹᱥᱤ ᱫᱚ ᱵᱟᱧᱡᱟᱨ ᱨᱮᱱ ᱵᱚ ᱛᱮᱭᱟᱨ ᱠᱚᱜᱼᱟ᱾ ᱟᱢᱟᱜ ᱥᱚᱢᱟᱡᱽ ᱪᱟᱵᱟ ᱠᱚᱜᱼᱟ, ᱥᱟᱶᱛᱟ ᱪᱟᱵᱟ ᱠᱚᱜᱼᱟ, ᱞᱟᱠᱪᱟᱨ ᱪᱟᱵᱟ ᱠᱚᱜᱼᱟ, ᱥᱟᱱᱟᱢ ᱡᱤᱱᱤᱥ ᱪᱟᱵᱟ ᱠᱚᱜᱼᱟ᱾ ᱟᱫᱚ ᱚᱱᱟ ᱛᱟᱭᱚᱢ ᱛᱮ ᱱᱟᱣᱟ ᱯᱤᱲᱦᱤ ᱠᱚ ᱦᱮᱡ ᱠᱟᱛᱮ ᱩᱭᱦᱟᱹᱨ ᱠᱟᱛᱮ ᱦᱚᱸ ᱚᱱᱟ ᱫᱚ ᱵᱟᱝ ᱠᱚ ᱟᱹᱜᱩ ᱫᱟᱲᱮᱭᱟᱜᱼᱟ᱾ ᱚᱱᱟ ᱪᱤᱠᱟᱹ ᱫᱚ ᱛᱮᱦᱮᱧ ᱱᱚᱣᱟ ᱞᱤᱧ ᱢᱮᱛᱟ ᱯᱮᱭᱟ ᱡᱮ ᱟᱵᱚ ᱥᱚᱦᱨᱟᱭ ᱫᱚ ᱥᱟᱹᱨᱤᱜᱮ ᱟᱵᱚ ᱢᱟᱹᱱᱢᱤ ᱥᱟᱶᱛᱮ ᱰᱟᱹᱝᱨᱤ ᱠᱟᱰᱟ ᱦᱚᱸᱵᱚ ᱠᱷᱩᱱᱴᱟᱹᱣ ᱠᱚᱣᱟ, ᱨᱟᱹᱥᱠᱟᱹᱭᱟᱵᱚ, ᱮᱱᱮᱡ ᱟᱵᱚ, ᱥᱮᱨᱮᱧ ᱟᱵᱚ᱾ ᱟᱵᱚᱣᱟᱜ ᱥᱚᱢᱟᱡᱽ ᱵᱮᱵᱚᱥᱛᱷᱟ ᱨᱮᱜᱮ ᱱᱚᱣᱟ ᱢᱮᱱᱟᱜᱼᱟ, ᱢᱟᱹᱱᱢᱤ ᱟᱨ ᱡᱟᱱᱣᱟᱨ ᱢᱤᱫ ᱥᱟᱶᱛᱮ ᱵᱚ ᱨᱟᱹᱥᱠᱟᱹᱭᱟ᱾ ᱮᱴᱟᱜ ᱥᱚᱢᱟᱡᱽ ᱨᱮ ᱱᱚᱣᱟ ᱫᱚ ᱵᱟᱹᱱᱩᱜᱼᱟ᱾ ᱟᱨ ᱱᱚᱣᱟ ᱞᱟᱹᱜᱤᱫ ᱵᱚ ᱢᱤᱫ ᱥᱟᱶᱛᱮ ᱵᱚ ᱨᱟᱹᱥᱠᱟᱹᱭᱟ, ᱡᱚᱠᱷᱚᱱ ᱟᱵᱚ ᱢᱟᱹᱱᱢᱤ ᱵᱚ ᱡᱟᱱᱟᱢ ᱮᱱᱟ, ᱥᱚᱝᱥᱟᱨ ᱵᱚ ᱦᱮᱡ ᱮᱱᱟ, ᱩᱱ ᱥᱚᱢᱚᱭ ᱤᱥᱣᱚᱨᱮ ᱢᱮᱱ ᱠᱮᱫᱟ, ᱱᱩᱠᱩ ᱢᱟᱹᱱᱢᱤ ᱫᱚ ᱪᱤᱠᱟ ᱠᱚ ᱟᱹᱥᱩᱞᱚᱜᱼᱟ? ᱟᱫᱚ ᱟᱵᱚᱨᱮᱱ ᱵᱟᱦᱚᱱ ᱫᱚ ᱰᱟᱹᱝᱨᱤ ᱟᱨ ᱠᱟᱲᱟ ᱥᱟᱶ, ᱰᱟᱹᱝᱨᱤ ᱟᱨ ᱠᱟᱲᱟ ᱡᱟᱦᱟᱸᱭ ᱢᱟᱹᱞᱤᱠ ᱜᱮ ᱵᱟᱹᱱᱩᱜ ᱠᱚᱣᱟ᱾ ᱟᱫᱚ ᱩᱱᱠᱩ ᱵᱟᱦᱚᱱ ᱟᱵᱚ ᱥᱟᱶᱛᱮ ᱦᱚᱦᱚᱣᱟᱜ ᱠᱚᱛᱮ ᱢᱮᱛᱟᱜ ᱠᱚᱣᱟᱭ, ᱟᱯᱮ ᱫᱚᱯᱮ ᱡᱟᱱᱣᱟᱨ ᱠᱟᱱᱟ, ᱟᱯᱮ ᱫᱚ ᱵᱟᱝ ᱯᱮ ᱨᱚᱲ ᱫᱟᱲᱮᱭᱟᱜᱼᱟ ᱢᱟᱹᱱᱢᱤ ᱞᱮᱠᱟ ᱫᱚ᱾ ᱟᱯᱮ ᱫᱚ ᱢᱟᱹᱱᱢᱤ ᱥᱟᱶᱛᱮ ᱜᱮ ᱟᱯᱮ ᱦᱚᱸ ᱟᱹᱥᱩᱞᱚᱜ ᱯᱮ᱾ ᱩᱱ ᱨᱮᱜᱮ ᱢᱟᱹᱱᱢᱤ ᱟᱨ ᱰᱟᱝᱨᱤ ᱠᱟᱲᱟ ᱟᱵᱚᱣᱟᱜ ᱢᱤᱫ ᱥᱟᱶᱛᱮ ᱛᱟᱦᱮᱱ ᱨᱮᱱᱟᱜ ᱥᱨᱤᱥᱴᱤ ᱦᱩᱭ ᱞᱮᱱᱟ᱾ ᱟᱫᱚ ᱚᱱᱟᱨᱮ, ᱚᱱᱟ ᱪᱤᱠᱟᱹ ᱟᱵᱚ ᱧᱮᱞ ᱯᱮ, ᱥᱟᱱᱟᱢ ᱚᱲᱟᱜ ᱨᱮ, ᱡᱟᱦᱟᱸ ᱨᱮᱜᱮ ᱟᱵᱚ ᱚᱲᱟᱜ ᱫᱩᱣᱟᱹᱨ ᱵᱮᱱᱟᱣ ᱠᱟᱛᱮ ᱦᱮᱱᱟᱜ ᱵᱚᱱᱟ, ᱟᱵᱚᱨᱮᱱ ᱰᱟᱹᱝᱨᱤ, ᱠᱟᱲᱟ, ᱢᱮᱨᱚᱢ, ᱥᱤᱢ, ᱥᱩᱠᱨᱤ, ᱡᱚᱛᱚ, ᱟᱵᱚ ᱡᱚᱛᱚ ᱚᱲᱟᱜ ᱨᱮ ᱢᱮᱱᱟᱜ ᱠᱚᱜᱮᱭᱟ᱾ ᱪᱮᱠᱟᱛᱮ ᱩᱱᱠᱩ ᱫᱚ ᱚᱠᱚᱭ ᱟᱹᱥᱩᱞ ᱠᱚᱣᱟ ᱵᱟᱠᱷᱟᱱ? ᱩᱱᱠᱩ ᱫᱚ ᱢᱟᱹᱱᱢᱤ ᱥᱟᱶ ᱛᱟᱦᱮᱸ ᱞᱟᱹᱜᱤᱫ ᱜᱮ ᱤᱥᱚᱨ ᱫᱚᱭ ᱴᱷᱟᱹᱣᱠᱟᱹ ᱟᱠᱟᱫ, ᱟᱵᱚ ᱢᱟᱹᱱᱢᱤ ᱥᱟᱶ ᱛᱟᱦᱮᱸ ᱞᱟᱹᱜᱤᱫ ᱜᱮ, ᱟᱯᱮ ᱢᱟᱹᱱᱢᱤ ᱥᱟᱶ ᱛᱟᱦᱮᱸ ᱠᱟᱛᱮ ᱜᱮ ᱟᱯᱮ ᱫᱚ ᱱᱚᱣᱟ ᱫᱚ ᱟᱯᱮᱭᱟᱜ ᱡᱤᱵᱚᱱ ᱯᱟᱞᱚᱱ ᱛᱟᱵᱚᱱ ᱯᱮ᱾ ᱚᱱᱟ ᱪᱤᱠᱟᱹ ᱟᱵᱚ ᱪᱟᱥ ᱟᱵᱟᱫ ᱨᱮ ᱟᱵᱚ ᱰᱟᱹᱝᱨᱤ ᱠᱟᱲᱟ ᱛᱮᱜᱮ ᱥᱤᱭᱟᱵᱚ, ᱠᱟᱲᱟ ᱰᱟᱹᱝᱨᱤ ᱫᱚ ᱱᱟᱦᱮᱞ ᱵᱚ ᱡᱚᱲᱟᱣᱟ, ᱢᱟᱹᱱᱢᱤ ᱫᱚᱵᱚ ᱥᱤᱭᱟ᱾ ᱟᱫᱚ ᱪᱟᱥ ᱨᱮᱦᱚᱸ ᱢᱟᱹᱱᱢᱤ ᱟᱨ ᱠᱟᱲᱟ ᱰᱟᱹᱝᱨᱤᱭᱟᱜ ᱥᱟᱱᱟᱢ ᱵᱷᱟᱹᱜᱤᱫᱟᱨᱤ ᱛᱮᱜᱮ ᱟᱵᱚ ᱫᱚ ᱪᱟᱥ ᱵᱚ ᱨᱟᱠᱟᱵ ᱫᱟᱲᱮᱭᱟᱜᱼᱟ᱾ ᱮᱠᱮᱱ ᱰᱟᱹᱝᱨᱤ ᱠᱟᱲᱟ ᱛᱮᱦᱚᱸ ᱵᱟᱭ ᱪᱟᱥ ᱨᱟᱠᱟᱵᱟᱭ, ᱮᱠᱮᱱ ᱢᱟᱹᱱᱢᱤ ᱛᱮᱦᱚᱸ ᱵᱟᱢ ᱪᱟᱥ ᱫᱟᱲᱮᱭᱟᱜᱼᱟ᱾ ᱱᱤᱛᱚᱜᱟᱜ ᱥᱚᱢᱚᱭ ᱨᱮ ᱟᱹᱰᱤ ᱜᱟᱱ ᱰᱮᱵᱷᱞᱚᱯ ᱦᱩᱭ ᱠᱟᱱᱟ, ᱴᱨᱟᱠᱴᱟᱨ ᱠᱚ ᱦᱩᱭ ᱠᱟᱱᱟ, ᱢᱮᱱᱠᱷᱟᱱ ᱦᱤᱡᱩᱜ ᱠᱟᱱ ᱥᱚᱢᱚᱭ ᱨᱮ ᱛᱮᱦᱮᱧ ᱡᱚᱛᱚ ᱡᱩᱫᱤ ᱚᱱᱟ ᱴᱨᱟᱠᱴᱟᱨ ᱦᱚᱨ ᱛᱮᱵᱚ ᱪᱟᱞᱟᱜᱼᱟ, ᱮᱱᱠᱷᱟᱱ ᱟᱵᱚ ᱠᱟᱲᱟ, ᱰᱟᱹᱝᱨᱤ, ᱢᱮᱨᱚᱢ, ᱥᱤᱢ, ᱥᱩᱠᱨᱤ, ᱩᱱᱠᱩ ᱫᱚ ᱚᱠᱟ ᱛᱮᱠᱚ ᱪᱟᱞᱟᱜᱼᱟ? ᱟᱨ ᱩᱱᱠᱩ ᱦᱚᱸ ᱫᱚᱨᱠᱟᱨ ᱠᱟᱱ ᱜᱮᱭᱟ᱾ ᱛᱮᱦᱮᱧ ᱵᱚᱸᱜᱟ ᱵᱩᱨᱩ ᱨᱮ ᱟᱵᱚ ᱥᱤᱢ ᱫᱚᱨᱠᱟᱨ, ᱛᱮᱦᱮᱧ ᱥᱚᱦᱨᱟᱭ ᱥᱚᱢᱚᱭ ᱨᱮ ᱟᱵᱚ ᱚᱲᱟᱜ ᱫᱩᱣᱟᱹᱨ ᱠᱚ ᱡᱮᱨᱮᱲ ᱯᱚᱛᱟᱣ ᱫᱚᱨᱠᱟᱨ᱾ ᱚᱱᱟ ᱠᱚ ᱞᱟᱹᱜᱤᱫ ᱛᱮ ᱟᱵᱚ ᱢᱤᱫ ᱪᱟᱸᱫᱚ ᱢᱟᱲᱟᱝ ᱠᱷᱚᱱ ᱵᱚ ᱥᱟᱯᱲᱟᱜ ᱠᱟᱱᱟ᱾ ᱟᱫᱚ ᱛᱮᱦᱮᱧ ᱥᱟᱹᱨᱤᱜᱮ ᱟᱵᱚ ᱫᱚ ᱡᱟᱦᱟᱸ ᱟᱹᱛᱩ ᱜᱮ ᱪᱟᱞᱟᱜ ᱵᱤᱱ, ᱟᱹᱞᱤᱧ ᱞᱤᱧ ᱧᱮᱞ ᱮᱫᱟ, ᱢᱮᱱᱠᱷᱟᱱ ᱱᱚᱣᱟ ᱟᱹᱛᱩ ᱵᱤᱱ ᱵᱚᱞᱚ ᱞᱮᱠᱷᱟᱱ ᱜᱮ ᱥᱟᱱᱛᱟᱲ ᱚᱲᱟᱜ ᱫᱚ ᱵᱷᱮᱜᱟᱨ ᱜᱮ ᱴᱷᱤᱠᱟᱹᱜᱼᱟ᱾ ᱠᱩᱞᱤ ᱫᱚ ᱵᱟᱭ ᱦᱩᱭᱩᱜᱼᱟ, ᱠᱩᱯᱩᱞᱤ ᱫᱚ ᱵᱟᱭ ᱦᱩᱭᱩᱜᱼᱟ᱾ ᱡᱮᱨᱮᱲ ᱯᱚᱛᱟᱣ ᱧᱮᱞ ᱠᱟᱛᱮ ᱜᱮ ᱟᱹᱵᱤᱱ ᱫᱚᱵᱤᱱ ᱴᱷᱤᱠᱟᱹᱭᱟ ᱱᱚᱣᱟ ᱫᱚ ᱟᱵᱚ ᱥᱟᱱᱛᱟᱲ ᱚᱲᱟᱜ ᱠᱟᱱᱟ᱾ ᱪᱤᱠᱟᱹᱛᱮ ᱟᱵᱚᱣᱟᱜ ᱱᱚᱣᱟ ᱯᱚᱨᱚᱢᱯᱚᱨᱟ ᱢᱮᱱᱟᱜᱼᱟ, ᱥᱚᱦᱨᱟᱭ ᱨᱮᱫᱚ ᱡᱟᱦᱟᱸ ᱛᱤᱱᱟᱹᱜ ᱨᱮᱸᱜᱮᱡ ᱦᱚᱲ ᱠᱟᱱ ᱨᱮᱦᱚᱸ, ᱡᱟᱦᱟᱸ ᱞᱮᱠᱟ ᱨᱮᱦᱚᱸ ᱩᱱᱤ ᱚᱲᱟᱜ ᱫᱩᱣᱟᱹᱨᱮ ᱯᱷᱟᱨᱪᱟᱭ ᱜᱮᱭᱟ, ᱡᱮᱨᱮᱲᱟᱭ, ᱯᱚᱛᱟᱣᱟᱭ᱾ ᱟᱨ ᱰᱟᱹᱝᱨᱤ ᱠᱟᱲᱟ ᱦᱚᱸ ᱡᱟᱦᱟᱸ ᱪᱟᱥ ᱦᱩᱭ ᱠᱟᱛᱮ, ᱦᱩᱲᱩ ᱜᱮᱞᱮ ᱧᱮᱞ ᱠᱟᱛᱮ ᱟᱹᱰᱤ ᱠᱚ ᱨᱟᱹᱥᱠᱟᱹᱜᱼᱟ ᱰᱟᱹᱝᱨᱤ ᱠᱟᱲᱟ ᱦᱚᱸ᱾ ᱧᱮᱞ ᱟᱯᱮ ᱥᱮ, ᱥᱚᱦᱨᱟᱭ ᱵᱚᱸᱜᱟ ᱫᱚ ᱰᱟᱹᱝᱨᱤ ᱟᱨ ᱠᱟᱲᱟ ᱫᱚ ᱠᱚ ᱫᱚᱱ ᱵᱟᱲᱟᱭᱟ, ᱯᱤᱰᱜᱟᱹᱣ ᱵᱟᱲᱟᱭᱟ᱾ ᱪᱮᱠᱟᱛᱮ ᱩᱱᱤ ᱦᱩᱲᱩ ᱟᱡ ᱦᱚᱸ ᱴᱷᱤᱠᱟᱹᱭᱟ, ᱡᱟᱱᱣᱟᱨ ᱠᱟᱱᱟᱭ, ᱟᱡ ᱦᱚᱸ ᱴᱷᱤᱠᱟᱹᱭᱟ ᱡᱟᱦᱟᱸ ᱨᱮ ᱤᱧᱟᱹᱜ, ᱟᱞᱮ ᱢᱟᱹᱱᱢᱤ ᱟᱨ ᱰᱟᱹᱝᱨᱤ ᱠᱟᱲᱟ ᱢᱮᱦᱱᱚᱛ ᱮᱱᱟ ᱞᱮ, ᱟᱹᱰᱤ ᱵᱮᱥ ᱦᱩᱲᱩ ᱦᱩᱭ ᱠᱟᱱᱟ, ᱫᱟᱨᱮ ᱦᱩᱭ ᱠᱟᱱᱟ, ᱱᱮᱥ ᱫᱚ ᱟᱹᱰᱤ ᱢᱚᱡᱽ ᱛᱮ ᱢᱤᱫ ᱥᱮᱨᱢᱟ ᱞᱮ ᱡᱚᱢᱟ᱾ ᱟᱹᱛᱩ ᱢᱟᱹᱱᱢᱤ ᱦᱚᱸᱠᱚ ᱠᱩᱥᱤᱭᱟᱜᱼᱟ ᱟᱨ ᱰᱟᱹᱝᱨᱤ ᱠᱟᱲᱟ ᱦᱚᱸᱠᱚ ᱠᱩᱥᱤᱭᱟᱜᱼᱟ᱾ ᱚᱱᱟ ᱪᱤᱠᱟ ᱟᱵᱚ ᱥᱚᱦᱨᱟᱭ ᱨᱮᱫᱚ ᱟᱵᱚ ᱫᱚᱵᱚ ᱫᱚ ᱵᱟᱭ ᱧᱟᱢ ᱟᱠᱟᱱᱟ᱾ ᱱᱚᱣᱟ ᱡᱷᱟᱲᱠᱷᱚᱸᱰ ᱫᱤᱥᱚᱢ ᱫᱚ ᱟᱹᱰᱤ ᱞᱟᱹᱲᱦᱟᱹᱭ ᱠᱟᱹᱯᱷᱟᱹᱨᱤ ᱠᱟᱛᱮ ᱧᱟᱢ ᱟᱠᱟᱱᱟ᱾ ᱱᱚᱣᱟ ᱞᱟᱹᱲᱦᱟᱹᱭ ᱨᱮ ᱟᱹᱰᱤ ᱜᱟᱱ ᱟᱭᱳ ᱠᱚᱣᱟᱜ, ᱢᱤᱥᱨᱟ ᱠᱚᱣᱟᱜ ᱥᱤᱸᱫᱩᱨ ᱢᱮᱴᱟᱣ ᱟᱠᱟᱱᱟ, ᱥᱚᱦᱟᱜᱽ ᱢᱮᱴᱟᱣ ᱟᱠᱟᱱᱟ, ᱫᱟᱫᱟ ᱞᱮᱠᱟᱱ ᱵᱚᱭᱦᱟ ᱞᱮᱠᱟᱱ ᱦᱚᱲ ᱠᱚ ᱥᱟᱹᱦᱤᱫ ᱟᱠᱟᱱᱟ᱾ ᱚᱱᱟ ᱨᱮᱱᱟᱜ ᱯᱚᱨᱤᱱᱟᱢ ᱜᱮ ᱟᱵᱚ 15 ᱱᱚᱵᱷᱮᱢᱵᱚᱨ 2000 ᱡᱷᱟᱲᱠᱷᱚᱸᱰ ᱟᱞᱟᱫᱟ ᱵᱚ ᱧᱟᱢ ᱠᱮᱫᱟ᱾ ᱱᱚᱣᱟ ᱨᱟᱡᱽ ᱫᱚ ᱟᱵᱚᱣᱟᱜ ᱠᱟᱱᱟ, ᱨᱟᱡᱽ ᱨᱮᱱ ᱢᱟᱹᱞᱤᱠ ᱫᱚ ᱟᱵᱚ ᱠᱟᱱᱟ ᱵᱚ᱾ ᱢᱮᱱᱠᱷᱟᱱ ᱛᱮᱦᱮᱧ ᱨᱟᱡᱽ ᱧᱟᱢ ᱠᱟᱛᱮ 19 ᱵᱚᱪᱷᱚᱨ ᱡᱟᱦᱟᱸ ᱱᱚᱣᱟ ᱨᱟᱡᱽ ᱨᱮ ᱵᱤᱡᱮᱯᱤ ᱥᱚᱨᱠᱟᱨ ᱛᱟᱦᱮᱸ ᱠᱟᱱᱟ, ᱟᱵᱚ ᱫᱚ 19 ᱵᱚᱪᱷᱚᱨ ᱫᱷᱟᱹᱨᱤᱡ ᱟᱵᱚ ᱫᱚ ᱜᱩᱞᱟᱢᱤ ᱨᱮᱜᱮ ᱵᱚ ᱛᱟᱦᱮᱸ ᱠᱟᱱᱟ᱾ ᱟᱵᱚ ᱤᱭᱟᱹᱛᱮ ᱩᱱᱤ ᱥᱚᱨᱠᱟᱨ ᱵᱟᱭ ᱠᱟᱹᱢᱤ ᱞᱮᱫᱟ᱾ ᱢᱮᱱᱠᱷᱟᱱ ᱛᱮᱦᱮᱧ 2019 ᱨᱮ ᱟᱵᱚ ᱟᱵᱚᱣᱟᱜ ᱡᱩᱢᱤᱫ ᱛᱮᱜᱮ ᱢᱤᱢᱤᱫᱴᱤᱡ ᱵᱤᱫᱷᱟᱱ ᱥᱚᱵᱷᱟ ᱨᱮ ᱢᱤᱢᱤᱫᱴᱤᱡ ᱮᱢᱮᱞᱮ ᱯᱮ ᱡᱤᱛᱠᱟᱹᱨ ᱠᱮᱫ ᱠᱚᱣᱟ᱾ ᱡᱟᱦᱟᱸ ᱞᱮᱠᱟ ᱜᱷᱟᱴᱥᱤᱞᱟᱹ ᱵᱤᱫᱷᱟᱱ ᱥᱚᱵᱷᱟ ᱠᱚ ᱟᱹᱞᱤᱧ ᱞᱤᱧ ᱡᱤᱛᱠᱟᱹᱨ ᱠᱮᱫ ᱞᱤᱧᱟ, ᱚᱱᱠᱟᱜᱮ 30ᱴᱤ ᱵᱤᱫᱷᱟᱱ ᱥᱚᱵᱷᱟ ᱨᱮ ᱟᱵᱚ ᱫᱤᱥᱚᱢ ᱜᱩᱨᱩ ᱥᱤᱵᱩ ᱥᱚᱨᱮᱱ ᱢᱤᱫ ᱠᱮᱱᱰᱤᱰᱮᱴ ᱟᱵᱚ ᱵᱚ ᱡᱤᱛᱟᱹᱣ ᱠᱮᱫ ᱠᱚᱛᱮ, ᱛᱮ ᱨᱟᱡᱽ ᱨᱮ ᱟᱵᱚ ᱵᱷᱟᱹᱜᱤᱫᱟᱨᱤ ᱥᱚᱨᱠᱟᱨ ᱵᱚ ᱧᱟᱢ ᱟᱠᱟᱫ, ᱛᱮᱭᱟᱨ ᱟᱠᱟᱫ ᱟᱵᱚ, ᱡᱟᱦᱟᱸ ᱨᱟᱡᱽ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱛᱟᱹᱠᱤᱱ ᱟᱵᱚ ᱵᱚ ᱛᱮᱭᱟᱨ ᱟᱠᱟᱫ ᱠᱤᱱᱟ᱾ ᱱᱤᱛᱚᱝ ᱫᱚ ᱟᱹᱞᱤᱧ ᱱᱚᱣᱟ ᱜᱮᱞᱤᱧ ᱢᱮᱛᱟ ᱯᱮᱭᱟ ᱡᱮ ᱛᱮᱦᱮᱧ ᱱᱚᱣᱟ ᱨᱟᱡᱽ ᱨᱮᱱ ᱦᱚᱲ ᱪᱮᱫ ᱞᱮᱠᱟᱨᱮ ᱱᱚᱣᱟ ᱨᱟᱡᱽ ᱵᱷᱤᱛᱤᱨ ᱨᱮ ᱚᱞ ᱯᱟᱲᱦᱟᱣ ᱠᱟᱛᱮ ᱱᱚᱠᱨᱤ ᱪᱟᱹᱠᱨᱤ ᱠᱚ ᱧᱟᱢ ᱢᱟ, ᱱᱚᱣᱟ ᱨᱮᱱᱟᱜ ᱟᱞᱮ ᱥᱚᱨᱠᱟᱨ ᱨᱮ ᱫᱩᱲᱩᱵ ᱠᱟᱛᱮ ᱵᱞᱩ ᱯᱨᱤᱱᱴ ᱞᱮ ᱛᱮᱭᱟᱨ ᱠᱮᱫᱟ᱾ ᱟᱨ ᱱᱚᱣᱟ ᱨᱟᱡᱽ ᱵᱷᱤᱛᱤᱨ ᱨᱮ ᱪᱮᱫ ᱞᱮᱠᱟ ᱵᱮᱥ ᱥᱣᱟᱥᱛᱷ ᱵᱮᱵᱚᱥᱛᱷᱟ ᱦᱩᱭᱩᱜ ᱢᱟ, ᱥᱤᱪᱪᱷᱟ ᱨᱮᱱᱟᱜ ᱵᱮᱵᱚᱥᱛᱷᱟ ᱦᱩᱭᱩᱜ ᱢᱟ, ᱥᱟᱱᱟᱢ ᱡᱤᱱᱤᱥ ᱠᱚ ᱟᱞᱮ ᱴᱷᱟᱹᱣᱠᱟᱹ ᱟᱠᱟᱫ ᱞᱮ᱾ ᱠᱟᱹᱢᱤ ᱦᱚᱸᱞᱮ ᱩᱰᱟᱹᱣ ᱟᱠᱟᱫ, ᱟᱹᱰᱤ ᱜᱟᱱ ᱡᱟᱭᱜᱟ ᱨᱮᱫᱚ ᱫᱷᱟᱨᱟᱛᱟᱞ ᱨᱮ ᱟᱬᱜᱚ ᱟᱠᱟᱱᱟ, ᱟᱹᱰᱤ ᱜᱟᱱ ᱡᱟᱭᱜᱟ ᱨᱮ ᱫᱷᱟᱨᱟᱛᱟᱞ ᱵᱟᱝ ᱞᱮ ᱟᱬᱜᱚ ᱫᱟᱲᱮᱭᱟᱜ ᱠᱟᱱᱟ᱾ ᱪᱮᱠᱟ ᱟᱹᱰᱤ ᱥᱚᱢᱚᱭ ᱨᱟᱡᱽ ᱧᱟᱢ ᱠᱟᱛᱮ ᱢᱟ 23 ᱥᱮᱨᱢᱟ ᱦᱩᱭᱩᱜ ᱠᱟᱱᱟ, ᱢᱮᱱᱠᱷᱟᱱ ᱨᱟᱡᱽ ᱟᱹᱨᱤ ᱨᱮᱫᱚ ᱟᱵᱚ ᱢᱟᱛᱨᱚ 3 ᱥᱮᱨᱢᱟ ᱜᱮᱵᱚ ᱪᱟᱞᱟᱣ ᱟᱠᱟᱱᱟ, 3 ᱥᱮᱨᱢᱟ ᱜᱮ ᱦᱩᱭᱩᱜ ᱠᱟᱱᱟ᱾ ᱛᱚ ᱱᱚᱣᱟ 3 ᱥᱮᱨᱢᱟ ᱵᱷᱤᱛᱤᱨ ᱨᱮᱜᱮ ᱟᱹᱰᱤ ᱜᱟᱱ ᱱᱚᱣᱟ ᱠᱟᱹᱱᱩᱱ ᱵᱮᱵᱚᱥᱛᱷᱟ ᱵᱚ ᱛᱮᱭᱟᱨ ᱠᱮᱫᱟ, ᱡᱮ ᱱᱚᱣᱟ ᱨᱟᱡᱽ ᱨᱮ ᱟᱵᱚᱨᱮᱱ ᱚᱞ ᱯᱟᱲᱦᱟᱣ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱪᱮᱫ ᱞᱮᱠᱟᱨᱮ 100% ᱱᱚᱠᱨᱤ ᱠᱚ ᱧᱟᱢᱟ, ᱪᱮᱫ ᱞᱮᱠᱟᱨᱮ ᱞᱟᱦᱟ ᱛᱮᱫᱚ ᱨᱮᱸᱜᱮᱡ ᱡᱟᱞᱟᱛᱮ ᱱᱟᱢᱟᱞ ᱠᱟᱹᱢᱤ ᱠᱚ ᱪᱟᱞᱟᱜ ᱠᱟᱱ ᱛᱟᱦᱮᱸᱫ, ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱱᱚᱣᱟ ᱨᱟᱡᱽ ᱜᱮ ᱠᱷᱟᱱᱤᱡᱽ ᱥᱚᱢᱯᱚᱫᱟ ᱯᱮᱨᱮᱡ ᱟᱠᱟᱱᱟ᱾ ᱠᱚᱭᱞᱟ ᱢᱮᱱᱟᱜᱼᱟ, ᱞᱳᱦᱟ ᱢᱮᱱᱟᱜᱼᱟ, ᱤᱭᱩᱨᱮᱱᱤᱭᱟᱢ ᱢᱮᱱᱟᱜᱼᱟ, ᱟᱵᱨᱟᱠ ᱢᱮᱱᱟᱜᱼᱟ, ᱥᱳᱱᱟ ᱢᱮᱱᱟᱜᱼᱟ, ᱛᱟᱸᱵᱟ ᱢᱮᱱᱟᱜᱼᱟ᱾ ᱟᱨ ᱛᱮᱦᱮᱧ ᱱᱚᱣᱟ ᱨᱟᱡᱽ ᱨᱮᱱ ᱦᱚᱲ ᱜᱮ ᱟᱵᱚ ᱞᱟᱡ ᱟᱹᱥᱩᱞ ᱞᱟᱹᱜᱤᱫ ᱮᱴᱟᱜ ᱯᱨᱚᱫᱮᱥ ᱵᱚ ᱪᱟᱞᱟᱜ ᱠᱟᱱᱟ, ᱪᱮᱱᱱᱟᱭ ᱵᱚ ᱪᱟᱞᱟᱜ ᱠᱟᱱᱟ, ᱵᱚᱢᱵᱮ ᱵᱚ ᱪᱟᱞᱟᱜ ᱠᱟᱱᱟ, ᱫᱤᱞᱞᱤ ᱥᱮᱫ ᱵᱚ ᱪᱟᱞᱟᱜ ᱠᱟᱱᱟ᱾ ᱡᱟᱵᱠᱤ ᱱᱚᱣᱟ ᱨᱟᱡᱽ ᱨᱮᱱ ᱢᱟᱹᱞᱤᱠ ᱠᱟᱱᱟ᱾ ᱟᱵᱚ ᱨᱟᱡᱽ ᱨᱮᱱ ᱢᱟᱹᱞᱤᱠ ᱠᱟᱱ ᱠᱷᱟᱱ ᱢᱟᱹᱞᱤᱠ ᱞᱮᱠᱟ ᱛᱟᱦᱮᱸ ᱫᱚᱨᱠᱟᱨ᱾ ᱡᱟᱦᱟᱸ ᱞᱮᱠᱟ ᱱᱚᱣᱟ ᱟᱵᱚ ᱥᱚᱨᱠᱟᱨ ᱵᱚ ᱛᱮᱭᱟᱨ ᱠᱟᱫᱟ, ᱱᱚᱝᱠᱟ ᱜᱮ ᱱᱚᱣᱟ ᱨᱟᱡᱽ ᱨᱮ ᱟᱵᱚ ᱥᱚᱨᱠᱟᱨ ᱵᱮᱱᱟᱣ ᱛᱟᱦᱮᱱ ᱢᱟ, ᱵᱮᱱᱟᱣ ᱞᱟᱹᱜᱤᱫ ᱟᱵᱚ ᱢᱤᱫ ᱡᱩᱢᱤᱫ ᱵᱚ ᱛᱟᱦᱮᱱ ᱢᱟ᱾ ᱚᱠᱚᱭ ᱦᱚᱸ ᱵᱟᱦᱨᱮ ᱨᱮᱱ ᱦᱚᱲ ᱪᱟᱦᱮ ᱡᱟᱦᱟᱸᱭ ᱜᱮ ᱦᱩᱭᱩᱜ, ᱵᱟᱭ ᱪᱮᱠᱟ ᱫᱟᱲᱮᱭᱟᱵᱚᱱᱟ᱾ ᱟᱵᱚᱣᱟᱜ ᱥᱚᱨᱠᱟᱨ ᱟᱵᱚ ᱦᱤᱥᱟᱹᱵ ᱛᱮ ᱟᱵᱚ ᱱᱤᱭᱚᱢ ᱵᱚ ᱛᱮᱭᱟᱨᱟ, ᱠᱟᱹᱱᱩᱱ ᱵᱚ ᱛᱮᱭᱟᱨᱟ, ᱪᱮᱫ ᱞᱮᱠᱟ ᱨᱮ ᱟᱵᱚᱨᱮᱱ ᱦᱚᱲ ᱵᱮᱥᱤ ᱛᱮ ᱵᱮᱥᱤ ᱱᱚᱠᱨᱤ ᱠᱚ ᱧᱟᱢ ᱢᱟ, ᱪᱮᱫ ᱞᱮᱠᱟ ᱨᱮ ᱟᱵᱚᱨᱮᱱ ᱦᱚᱲ ᱱᱚᱣᱟ ᱨᱟᱡᱽ ᱵᱷᱤᱛᱤᱨ ᱨᱮᱜᱮ ᱢᱟᱨᱟᱝ ᱢᱟᱨᱟᱝ ᱦᱚᱥᱯᱤᱴᱟᱞ ᱵᱚ ᱛᱮᱭᱟᱨᱟ, ᱪᱟᱦᱮ ᱠᱮᱱᱥᱟᱨ ᱵᱤᱢᱟᱨ ᱨᱮ ᱦᱩᱭᱩᱜ, ᱪᱟᱦᱮ ᱦᱟᱨᱴ ᱨᱮᱱᱟᱜ ᱦᱩᱭᱩᱜ, ᱪᱟᱦᱮ ᱠᱤᱰᱱᱤ ᱨᱮᱱᱟᱜ ᱦᱩᱭᱩᱜ, ᱥᱟᱱᱟᱢ ᱡᱤᱱᱤᱥ ᱜᱮ ᱱᱚᱰᱮ ᱜᱮ ᱴᱨᱤᱴᱢᱮᱱᱴ ᱦᱩᱭᱩᱜ᱾ ᱚᱱᱟ ᱵᱮᱵᱚᱥᱛᱷᱟ ᱟᱞᱮ ᱞᱮ ᱠᱚᱨᱟᱣ ᱮᱫᱟ᱾ ᱟᱵᱚᱨᱮᱱ ᱦᱚᱲ ᱥᱟᱹᱦᱤ ᱴᱨᱤᱴᱢᱮᱱᱴ ᱚᱵᱷᱟᱵ ᱛᱮ ᱟᱛᱳ ᱨᱮ ᱦᱚᱲᱢᱚ ᱠᱚ ᱚᱠᱟᱨᱮ ᱧᱟᱢᱟᱭ ᱩᱱᱟᱹᱜ ᱴᱟᱠᱟ ᱥᱮ ᱪᱮᱱᱱᱟᱭ ᱥᱮ ᱵᱳᱢᱵᱟᱭ ᱥᱮᱱ ᱠᱟᱛᱮ ᱴᱨᱤᱴᱢᱮᱱᱴ ᱦᱚᱪᱚᱜᱼᱟᱭ᱾ ᱡᱩᱫᱤ ᱡᱷᱟᱲᱠᱷᱚᱸᱰ ᱨᱟᱡᱽ ᱵᱷᱤᱛᱤᱨ ᱨᱮᱜᱮ ᱚᱱᱟ ᱵᱮᱵᱚᱥᱛᱷᱟ ᱛᱟᱦᱮᱸ ᱞᱮᱠᱷᱟᱱ, ᱡᱟᱦᱟᱸ ᱵᱟᱝ ᱡᱟᱦᱟᱸ ᱠᱟᱛᱮ ᱥᱤᱢ ᱢᱮᱨᱚᱢ ᱰᱟᱹᱝᱨᱤ ᱟᱹᱠᱷᱨᱤᱧ ᱠᱟᱛᱮ ᱨᱮᱦᱚᱸ ᱩᱱᱤ ᱴᱨᱤᱴᱢᱮᱱᱴ ᱫᱟᱲᱮᱭᱟᱜᱼᱟᱭ, ᱩᱱᱤ ᱨᱳᱜᱤ ᱵᱮᱥᱚᱜᱼᱟᱭ᱾ ᱟᱫᱚ ᱱᱚᱣᱟ ᱟᱞᱮ ᱴᱷᱟᱹᱣᱠᱟᱹ ᱟᱠᱟᱱ ᱡᱷᱟᱲᱠᱷᱚᱸᱰ ᱵᱷᱤᱛᱤᱨ ᱨᱮᱜᱮ ᱚᱞ ᱯᱟᱲᱦᱟᱣ ᱞᱟᱹᱜᱤᱫ ᱢᱟᱨᱟᱝ ᱢᱟᱨᱟᱝ ᱤᱱᱥᱴᱤᱴᱤᱭᱩᱴ ᱛᱮᱭᱟᱨᱚᱜᱼᱟ, ᱢᱟᱨᱟᱝ ᱢᱟᱨᱟᱝ ᱦᱚᱥᱯᱤᱴᱟᱞ ᱛᱮᱭᱟᱨᱚᱜᱼᱟ, ᱱᱚᱣᱟ ᱠᱚ ᱥᱟᱱᱟᱢ ᱟᱞᱮ ᱴᱷᱟᱹᱣᱠᱟᱹ ᱟᱠᱟᱱ᱾ ᱛᱮᱦᱮᱧ ᱟᱹᱞᱤᱧ ᱟᱵᱚ ᱨᱟᱡᱽ ᱨᱮᱱ ᱢᱩᱠᱷᱭᱚᱢᱚᱱᱛᱨᱤ ᱥᱟᱨᱦᱟᱣ ᱮᱭᱟ ᱞᱤᱧ, ᱡᱟᱦᱟᱸ ᱵᱷᱩᱵᱽᱱᱮᱥᱚᱨ ᱨᱟᱡᱽ ᱠᱤᱴ ᱨᱮᱱ ᱟᱹᱫᱤᱵᱟᱹᱥᱤ ᱜᱤᱫᱽᱨᱟᱹ ᱠᱚ ᱯᱷᱨᱤ ᱛᱮᱠᱚ ᱯᱟᱲᱦᱟᱜ ᱠᱟᱱᱟ, ᱤᱧᱡᱤᱱᱤᱭᱟᱨ ᱠᱚ ᱛᱮᱭᱟᱨᱚᱜ ᱠᱟᱱᱟ, IAS ᱠᱚ ᱛᱮᱭᱟᱨᱚᱜ ᱠᱟᱱᱟ, IPS ᱠᱚ ᱛᱮᱭᱟᱨᱚᱜ ᱠᱟᱱᱟ᱾ ᱩᱱᱤ ᱥᱚᱝᱥᱛᱷᱟ ᱨᱟᱸᱪᱤ ᱨᱮ 10 ᱮᱠᱚᱨ ᱦᱟᱥᱟ ᱟᱞᱮ ᱞᱮ ᱮᱢᱟᱫᱮᱭᱟ ᱟᱨ ᱢᱮᱛᱟᱭ ᱠᱟᱱᱟᱞᱮ, ᱚᱱᱟ ᱵᱷᱩᱵᱽᱱᱮᱥᱚᱨ ᱡᱟᱦᱟᱸ ᱨᱮ ᱠᱤᱴ, ᱚᱱᱟ ᱵᱟᱨᱟᱵᱟᱨᱤ ᱛᱮ ᱱᱚᱰᱮ ᱟᱢ ᱤᱧᱡᱤᱱᱤᱭᱟᱨ ᱠᱚᱞᱮᱡᱽ ᱠᱷᱩᱞᱟᱹᱣ ᱢᱮ᱾ ᱦᱟᱥᱟ ᱞᱮ ᱮᱢᱟᱫᱮᱭᱟ 10 ᱮᱠᱚᱨ᱾ ᱛᱮᱦᱮᱧ ᱥᱣᱟᱥᱛᱷ ᱞᱟᱹᱜᱤᱫ ᱛᱮ ᱟᱯᱮᱞᱳ ᱦᱚᱥᱯᱤᱴᱟᱞ, ᱡᱟᱦᱟᱸ ᱪᱮᱱᱱᱟᱭ ᱨᱮ ᱢᱮᱱᱟᱜᱼᱟ, ᱚᱸᱰᱮ ᱵᱤᱥᱮᱥ ᱨᱳᱜᱤ, ᱪᱟᱦᱮ ᱠᱮᱱᱥᱟᱨ ᱦᱩᱭᱩᱜ, ᱪᱟᱦᱮ ᱦᱟᱨᱴ ᱦᱩᱭᱩᱜ, ᱪᱟᱦᱮ ᱠᱤᱰᱱᱤ ᱦᱩᱭᱩᱜ, ᱚᱱᱠᱟ ᱵᱤᱥᱮᱥ ᱢᱟᱨᱟᱝ ᱢᱟᱨᱟᱝ ᱨᱳᱜᱤ ᱠᱚ ᱞᱟᱹᱜᱤᱫ ᱟᱵᱚ ᱪᱮᱱᱱᱟᱭ ᱨᱮ ᱪᱷᱟᱲᱟ ᱴᱨᱤᱴᱢᱮᱱᱴ ᱵᱟᱭ ᱦᱩᱭᱩᱜ ᱠᱟᱱᱟ᱾ ᱟᱞᱮ ᱩᱱᱤ ᱨᱟᱸᱪᱤ ᱨᱮ 25 ᱮᱠᱚᱨ ᱦᱟᱥᱟ ᱞᱮ ᱮᱢᱟᱫᱮᱭᱟ᱾ ᱟᱨ ᱪᱮᱱᱱᱟᱭ ᱞᱮᱠᱟᱱ ᱦᱚᱥᱯᱤᱴᱟᱞ ᱱᱚᱣᱟ ᱨᱟᱸᱪᱤ ᱨᱮ ᱠᱷᱩᱞᱟᱹᱣ᱾ ᱛᱮᱦᱮᱧ ᱡᱩᱫᱤ ᱵᱮᱥ ᱦᱚᱥᱯᱤᱴᱟᱞ ᱛᱮᱭᱟᱨᱚᱜᱼᱟ, ᱵᱮᱥ ᱮᱰᱩᱠᱮᱥᱚᱱ, ᱥᱤᱠᱪᱷᱟ ᱨᱮᱱᱟᱜ ᱵᱮᱵᱚᱥᱛᱷᱟ ᱦᱩᱭᱩᱜᱼᱟ, ᱥᱟᱱᱟᱢ ᱦᱚᱲ ᱟᱵᱚ ᱚᱴᱳᱢᱮᱴᱤᱠ ᱚᱱᱟ ᱱᱚᱰᱮ ᱜᱮ ᱯᱟᱲᱦᱟᱜ ᱟᱵᱚ᱾ ᱚᱞ ᱯᱟᱲᱦᱟᱣ ᱞᱟᱹᱜᱤᱫ ᱦᱚᱸ ᱵᱟᱦᱟᱨ ᱫᱤᱥᱚᱢ ᱫᱚ ᱵᱟᱭ ᱥᱮᱱᱚᱜ ᱦᱩᱭᱩᱜᱼᱟ᱾ ᱟᱢ ᱯᱟᱲᱦᱟᱣ ᱞᱮᱠᱷᱟᱱ ᱜᱮ ᱱᱚᱰᱮ ᱱᱚᱠᱨᱤ ᱪᱟᱹᱠᱨᱤ ᱱᱚᱰᱮ ᱜᱮᱢ ᱧᱟᱢᱟ᱾ ᱛᱮᱦᱮᱧ ᱰᱟᱠᱛᱚᱨ, IAS, IPS, engineer ᱟᱵᱚ ᱦᱚᱲ ᱵᱚ ᱛᱮᱭᱟᱨᱚᱜᱼᱟ᱾ ᱚᱱᱟ ᱠᱚ ᱞᱟᱹᱜᱤᱫ ᱯᱩᱭᱥᱟᱹ ᱫᱚ ᱵᱟᱭ ᱞᱟᱜᱟᱜᱼᱟ᱾ ᱚᱱᱟ ᱟᱞᱮ ᱥᱚᱨᱠᱟᱨ ᱯᱟᱦᱴᱟ ᱠᱷᱚᱱ ᱵᱮᱵᱚᱥᱛᱷᱟᱭᱮᱫᱼᱟ ᱡᱮ ᱟᱵᱚᱨᱮᱱ ᱟᱹᱫᱤᱵᱟᱹᱥᱤ ᱢᱩᱞᱵᱟᱥᱤ ᱠᱚ ᱪᱮᱫ ᱞᱮᱠᱟᱨᱮ ᱯᱷᱨᱤ ᱠᱚ ᱯᱟᱲᱦᱟᱣ ᱢᱟ᱾ ᱵᱟᱠᱷᱟᱱ ᱢᱤᱫᱴᱤᱡ ᱰᱟᱠᱛᱚᱨ ᱵᱮᱱᱟᱜ ᱞᱟᱹᱜᱤᱫ ᱛᱮ ᱠᱚᱢ ᱥᱮ ᱠᱚᱢ 20 ᱞᱟᱠᱷ ᱴᱟᱠᱟ ᱞᱟᱜᱟᱜᱼᱟ᱾ ᱟᱫᱚ ᱢᱟ ᱚᱠᱚᱭ ᱟᱵᱚ ᱴᱷᱮᱱ 20 ᱞᱟᱠᱷ ᱴᱟᱠᱟ ᱧᱟᱢ ᱛᱮ ᱢᱮᱰᱤᱠᱮᱞ ᱮ ᱯᱟᱲᱦᱟᱣ ᱦᱚᱪᱚᱭᱮᱭᱟ? ᱤᱧᱡᱤᱱᱤᱭᱟᱨ ᱯᱟᱲᱦᱟᱣ ᱞᱟᱹᱜᱤᱫ ᱫᱚ 10 ᱞᱟᱠᱷ ᱮᱰᱢᱤᱥᱚᱱ ᱯᱷᱤᱥ ᱜᱮ ᱞᱟᱜᱟᱜᱼᱟ᱾ ᱟᱫᱚ ᱚᱠᱚᱭᱟᱜ 10 ᱞᱟᱠᱷ ᱦᱮᱱᱟᱜ ᱛᱮ ᱱᱤᱡᱮᱨ ᱜᱤᱫᱽᱨᱟᱹ ᱤᱧᱡᱤᱱᱤᱭᱟᱨ ᱯᱟᱲᱦᱟᱣᱮᱭᱟ? IAS, IPS ᱞᱟᱹᱜᱤᱫ ᱛᱮᱦᱚᱸ ᱮᱰᱢᱤᱥᱚᱱ ᱜᱮ 10 ᱞᱟᱠᱷ ᱦᱩᱭᱩᱜᱼᱟ᱾ ᱟᱫᱚ ᱚᱠᱚᱭᱟᱜ ᱚᱱᱠᱟ ᱠᱷᱚᱢᱛᱟ ᱢᱮᱱᱟᱜ ᱛᱮ ᱱᱤᱡᱮᱨ ᱦᱚᱯᱚᱱ ᱮᱨᱟ ᱥᱮ ᱵᱤᱴᱤ 10 ᱞᱟᱠᱷ ᱮᱢ ᱠᱟᱛᱮ IAS, IPS ᱮ ᱯᱟᱲᱦᱟᱣᱮᱭᱟ? ᱟᱫᱚ ᱵᱟᱫᱽᱫᱷᱚ ᱛᱮ 5-7 ᱠᱞᱟᱥ ᱯᱟᱲᱦᱟᱣ ᱠᱟᱛᱮ ᱟᱫᱚ ᱱᱚᱣᱟ ᱩᱭᱦᱟᱹᱨ ᱦᱩᱭᱩᱜᱼᱟ, ᱠᱩᱲᱤ ᱜᱤᱫᱽᱨᱟᱹ ᱠᱟᱱᱟ, ᱡᱟᱶᱟᱭ ᱛᱮ ᱦᱩᱭᱩᱜᱼᱟ, ᱢᱟ ᱞᱚᱜᱚᱱ ᱫᱷᱟᱨᱟ ᱡᱟᱦᱟᱸ ᱨᱮᱵᱚ ᱴᱷᱟᱶ ᱞᱮᱠᱷᱟᱱ ᱜᱮ ᱟᱵᱚ ᱚᱲᱟᱜ ᱨᱮᱱᱟᱜ ᱢᱤᱫᱴᱮᱱ ᱵᱚᱡᱷᱟ ᱦᱟᱞᱠᱟ᱾ ᱞᱮᱠᱤᱱ ᱟᱡᱟᱜ ᱫᱚ ᱯᱟᱲᱦᱟᱣ ᱥᱮᱱ ᱫᱚ ᱟᱡᱟᱜ ᱦᱤᱢᱢᱚᱛ ᱵᱟᱭ ᱦᱩᱭᱩᱜ ᱠᱟᱱᱟ᱾ ᱚᱱᱟ ᱪᱤᱠᱟᱹ ᱛᱮᱦᱮᱧ ᱟᱹᱞᱤᱧ ᱱᱚᱣᱟ ᱜᱮᱞᱤᱧ ᱢᱮᱛᱟ ᱯᱮᱭᱟ, ᱟᱵᱚᱨᱮᱱ ᱥᱚᱨᱠᱟᱨ ᱥᱟᱨᱟᱭ ᱵᱮᱵᱚᱥᱛᱷᱟ ᱟᱠᱟᱫᱟ᱾ ᱟᱨᱮ, ᱚᱱᱟ ᱢᱟ ᱢᱮᱱᱟᱜ ᱜᱮᱭᱟ, ᱥᱚᱢᱚᱭ ᱚᱱᱩᱥᱟᱨ ᱢᱟᱹᱱᱢᱤ ᱡᱚᱛᱚᱣᱟᱜ ᱮ ᱠᱟᱹᱢᱤ ᱫᱟᱲᱮᱭᱟᱜᱼᱟ᱾ ᱥᱚᱢᱚᱭ ᱚᱱᱩᱥᱟᱨ ᱜᱤᱫᱽᱨᱟᱹ ᱠᱚ ᱡᱟᱱᱟᱢ ᱞᱮᱠᱷᱟᱱ ᱪᱷᱩᱛ ᱪᱷᱟᱹᱴᱭᱟᱹᱨᱚᱜ ᱠᱟᱱᱟ᱾ ᱟᱨ ᱠᱤᱪᱷᱩ ᱯᱚᱨᱮ ᱟᱢ ᱥᱠᱩᱞ ᱮᱢ ᱵᱷᱮᱡᱟᱭ ᱠᱟᱱᱟ᱾ ᱟᱨ ᱥᱠᱩᱞ ᱯᱟᱲᱦᱟᱣ ᱵᱤᱫᱟᱹᱞ ᱟᱢ ᱯᱟᱲᱦᱟᱣ ᱛᱮ ᱛᱚ ᱯᱩᱨᱟᱹᱭ ᱢᱮ, ᱵᱟᱯᱞᱟ ᱵᱤᱦᱟᱹ ᱢᱟ ᱦᱮᱱᱟᱜ ᱜᱮᱭᱟ, ᱟᱵᱚ ᱥᱚᱢᱟᱡᱽ ᱵᱮᱵᱚᱥᱛᱷᱟ ᱠᱟᱱᱟ᱾ ᱱᱤᱝᱠᱟᱹ ᱛᱮᱫᱚ ᱵᱟᱝ ᱠᱚ ᱦᱟᱲᱟᱢ ᱦᱚᱪᱚ ᱢᱟ ᱥᱮ ᱵᱩᱲᱦᱤ ᱦᱚᱪᱚ, ᱵᱩᱲᱦᱤ ᱦᱚᱪᱚ ᱢᱮ᱾ ᱢᱮᱱᱠᱷᱟᱱ ᱚᱱᱟ ᱦᱚᱸ ᱟᱵᱚᱨᱮᱱ ᱥᱚᱨᱠᱟᱨ ᱡᱟᱦᱟᱸᱭ ᱰᱟᱺᱜᱩᱣᱟᱹ ᱛᱮ ᱦᱟᱲᱟᱢᱚᱜ ᱠᱟᱱᱟᱭ, ᱰᱟᱺᱜᱩᱣᱟᱹ ᱛᱮ ᱵᱩᱲᱦᱤᱜ ᱠᱟᱱᱟᱭ, 45 ᱵᱚᱪᱷᱚᱨ ᱦᱩᱭᱩᱜ ᱠᱟᱱᱟ, ᱩᱱᱤ ᱦᱚᱸ ᱯᱮᱱᱥᱚᱱ ᱮ ᱟᱞᱮ ᱮᱦᱚᱵ ᱠᱮᱫᱟ᱾ ᱪᱮᱠᱟ ᱩᱱᱤ ᱫᱚ ᱚᱠᱚᱭ ᱮᱢᱟᱭᱟ? 45 ᱵᱚᱪᱷᱚᱨ ᱦᱩᱭ ᱯᱚᱨᱮ ᱥᱟᱵᱷᱟᱵᱤᱠ ᱠᱟᱱᱟᱭ ᱡᱮ ᱚᱱᱠᱟᱱ ᱯᱮᱲᱟ ᱵᱟᱠᱚ ᱦᱤᱡᱩᱜᱼᱟ ᱡᱮ 40 ᱵᱚᱪᱷᱚᱨ ᱨᱮᱱ ᱢᱟᱹᱭ ᱜᱤᱫᱽᱨᱟᱹ ᱵᱟᱯᱞᱟ ᱠᱟᱛᱮ ᱤᱫᱤᱭᱮᱭᱟ᱾ ᱟᱵᱚᱨᱮᱱ ᱥᱚᱨᱠᱟᱨ ᱦᱮᱢᱚᱱᱛ ᱥᱚᱨᱮᱱ ᱱᱚᱝᱠᱟ ᱠᱮᱜᱼᱟᱭ ᱡᱮ ᱚᱱᱠᱟᱱ ᱠᱚᱫᱚ ᱯᱮᱱᱥᱚᱱ ᱮᱦᱚᱵᱟᱜ ᱠᱚᱣᱟ᱾ ᱦᱟᱲᱟᱢ ᱯᱮᱱᱥᱚᱱ ᱮᱦᱚᱵ ᱠᱮᱫᱟᱭ, ᱰᱟᱺᱜᱩᱣᱟᱹ ᱛᱮ ᱵᱩᱲᱦᱤ ᱠᱟᱱᱟ ᱚᱱᱟ ᱯᱮᱱᱥᱚᱱ ᱮᱦᱚᱵ ᱠᱮᱫᱟᱭ᱾ ᱱᱚᱰᱮ ᱵᱤᱫᱷᱣᱟ ᱯᱮᱱᱥᱚᱱ, 60 ᱵᱚᱪᱷᱚᱨ ᱦᱩᱭ ᱞᱮᱠᱷᱟᱱ ᱦᱚᱸ ᱯᱮᱱᱥᱚᱱ, ᱵᱤᱠᱞᱟᱝ ᱯᱮᱱᱥᱚᱱ, ᱳᱞᱰ ᱯᱮᱱᱥᱚᱱ, ᱥᱟᱱᱟᱢ ᱞᱮᱠᱟᱱ ᱟᱵᱚ ᱦᱚᱲ ᱠᱚ ᱡᱟᱦᱟᱸ ᱟᱞᱮ ᱴᱷᱮᱱ ᱦᱤᱡᱩᱜ ᱠᱟᱱ ᱛᱟᱦᱮᱸ, ᱠᱟᱛᱷᱟ ᱞᱮ ᱟᱸᱡᱚᱢᱮᱫ ᱛᱟᱦᱮᱸ ᱠᱟᱱᱟ᱾ ᱞᱟᱦᱟ ᱛᱮᱫᱚ ᱵᱨᱤᱫᱽᱫᱷᱟ ᱯᱮᱱᱥᱚᱱ ᱞᱟᱹᱜᱤᱫ ᱫᱤᱱᱟᱹᱢ ᱵᱞᱚᱠ ᱫᱟᱹᱲ ᱢᱮ, ᱵᱞᱚᱠ ᱫᱟᱹᱲ ᱢᱮ᱾ ᱢᱮᱱᱠᱷᱟᱱ ᱛᱮᱦᱮᱧ ᱟᱢᱟᱜ ᱚᱠᱟ ᱯᱮᱱᱥᱚᱱ ᱞᱟᱹᱜᱤᱫ ᱦᱚᱸ, ᱚᱠᱟ ᱠᱟᱹᱢᱤ ᱞᱟᱹᱜᱤᱫ ᱦᱚᱸ ᱵᱞᱚᱠ ᱫᱚ ᱵᱟᱝ ᱪᱟᱞᱟᱜ ᱦᱩᱭᱩᱜᱼᱟ᱾ ᱛᱮᱦᱮᱧ ᱢᱩᱠᱷᱤᱭᱟᱹ ᱜᱚᱢᱠᱮ ᱴᱷᱮᱱ ᱟᱸᱡᱚᱢ ᱠᱮᱫᱼᱟ, ᱛᱮᱦᱮᱧ ᱨᱟᱹᱛᱟᱲᱟ ᱯᱚᱧᱪᱟᱭᱮᱛ ᱨᱮᱜᱮ ᱛᱮᱦᱮᱧ ᱡᱚᱛᱚ ᱚᱯᱷᱤᱥᱟᱨ ᱠᱚ ᱱᱚᱰᱮ ᱠᱚ ᱦᱤᱡᱩᱜ ᱠᱟᱱᱟ, ᱱᱤᱡᱮᱨ ᱱᱤᱡᱮᱨ ᱥᱚᱢᱚᱥᱥᱟ ᱞᱟᱹᱭ ᱯᱮ ᱟᱨ ᱥᱚᱢᱟᱫᱷᱟᱱᱚᱜᱼᱟ᱾ ᱟᱨ ᱡᱟᱦᱟᱸ ᱵᱟᱭ ᱥᱚᱢᱟᱫᱷᱟᱱ, ᱚᱱᱟ ᱨᱮᱱᱟᱜ ᱟᱯᱮ ᱠᱷᱚᱵᱚᱨ ᱯᱮ ᱧᱟᱢᱟ ᱡᱮ ᱱᱚᱜᱼᱚᱭ ᱡᱮ ᱟᱯᱠᱤ ᱭᱳᱡᱚᱱᱟ, ᱟᱯᱠᱤ ᱥᱚᱨᱠᱟᱨ, ᱟᱯᱠᱤ ᱫᱩᱣᱟᱨ ᱠᱮ ᱠᱟᱨᱡᱚᱠᱨᱚᱢ ᱨᱮ ᱟᱯᱮ ᱱᱚᱣᱟ ᱟᱵᱮᱫᱚᱱ ᱯᱮ ᱮᱢ ᱞᱮᱜᱼᱟ, ᱱᱚᱣᱟ ᱫᱚ ᱱᱚᱣᱟ ᱠᱷᱟᱹᱛᱤᱨ ᱟᱢᱟᱜ ᱠᱟᱹᱢᱤ ᱚᱴᱠᱟᱣ ᱟᱠᱟᱱᱟ, ᱱᱚᱣᱟ ᱦᱚᱸ ᱞᱤᱠᱷᱤᱛ ᱠᱷᱚᱵᱚᱨ ᱯᱮ ᱧᱟᱢᱟ᱾ ᱱᱚᱣᱟ ᱟᱞᱮ ᱵᱮᱵᱚᱥᱛᱷᱟ ᱟᱠᱟᱫ᱾ ᱟᱨ ᱚᱱᱟ ᱪᱮᱫ ᱞᱮᱠᱟ ᱨᱮ ᱦᱩᱭᱩᱜᱼᱟ, ᱚᱱᱟ ᱠᱟᱹᱢᱤ ᱡᱤᱞᱟᱹ ᱠᱷᱚᱱ ᱦᱩᱭᱩᱜᱼᱟ ᱥᱮ ᱨᱟᱡᱽ ᱠᱷᱚᱱ ᱦᱩᱭᱩᱜᱼᱟ ᱥᱮ ᱵᱷᱟᱨᱚᱛ ᱥᱚᱨᱠᱟᱨ ᱠᱷᱚᱱ ᱦᱩᱭᱩᱜᱼᱟ, ᱚᱱᱟ ᱟᱯᱮ ᱴᱷᱟᱹᱣᱠᱟᱹ ᱟᱯᱮᱭᱟᱞᱮ, ᱚᱱᱟ ᱦᱤᱥᱟᱹᱵ ᱛᱮᱜᱮ ᱥᱟᱱᱟᱢ ᱦᱚᱲᱟᱜ ᱠᱟᱹᱢᱤ ᱦᱩᱭᱩᱜᱼᱟ᱾